ᱫᱟᱜ ᱦᱚᱸ ᱵᱟᱠᱚ ᱟᱹᱜᱩ ᱠᱟᱜᱼᱟ᱾ ᱟᱨ ᱱᱚᱰᱮ ᱵᱟᱹᱦᱩ ᱟᱹᱰᱤ ᱡᱳᱨᱮ ᱨᱟᱹᱜᱤᱜ ᱠᱟᱱᱟ, ᱢᱮᱱᱮᱫᱼᱟ ᱫᱟᱜ ᱦᱚᱸ ᱵᱟᱠᱚ ᱟᱹᱜᱩ ᱠᱟᱜᱼᱟ᱾ ᱟᱨ ᱟᱡ ᱫᱚ ᱢᱤᱫ ᱵᱚᱛᱚᱞ ᱜᱮ ᱟᱹᱜᱩ ᱠᱟᱜᱼᱟ᱾ ᱫᱟᱠᱟᱭ ᱟᱹᱜᱩ ᱠᱟᱜᱼᱟ ᱟᱨ ᱫᱟᱜ ᱠᱚᱫᱚ ᱵᱟᱝᱟ, ᱮᱱᱠᱷᱟᱱ ᱪᱮᱫ ᱛᱮᱢ ᱟᱹᱨᱩᱵᱟ? ᱦᱮᱸ, ᱯᱮ ᱧᱮᱞᱮᱫ ᱠᱚᱣᱟ᱾ ᱟᱹᱞᱤᱧ ᱡᱚᱢ ᱧᱚᱜᱟ ᱠᱟᱹᱴᱤᱡ ᱫᱷᱟᱨᱟ᱾ ᱦᱟᱭ ᱡᱚᱛᱚ ᱠᱚ ᱡᱚᱦᱟᱨ, ᱪᱮᱫ ᱞᱮᱠᱟ ᱢᱮᱱᱟᱜ ᱯᱮ ᱛᱟᱵᱚᱱᱟ? I hope ᱡᱚᱛᱚ ᱦᱚᱲ ᱱᱟᱯᱟᱭ ᱜᱮ ᱢᱮᱱᱟᱜ ᱯᱮ, ᱤᱧ ᱦᱚᱸ ᱱᱟᱯᱟᱭ ᱜᱮ ᱢᱮᱱᱟᱜ ᱞᱤᱧᱟ᱾ ᱟᱨ ᱜᱟᱛᱮ ᱠᱚ, ᱦᱚᱞᱟ ᱢᱟ ᱵᱷᱤᱰᱤᱭᱳ ᱵᱟᱹᱧ ᱟᱯᱞᱳᱰ ᱫᱟᱲᱮᱭᱟᱫᱟ, ᱪᱮᱫᱟᱜ ᱥᱮ ᱟᱨ ᱦᱚᱞᱟ ᱚᱱᱠᱟ ᱜᱮ ᱮᱰᱤᱴᱤᱝ ᱵᱟᱭ ᱠᱚᱢᱯᱞᱤᱴ ᱞᱮᱱ ᱛᱟᱦᱮᱱᱟ, ᱟᱨ ᱯᱷᱤᱨ ᱵᱞᱚᱜ ᱦᱚᱸ ᱡᱟᱹᱥᱛᱤ ᱞᱟᱢᱵᱟ ᱵᱟᱭ ᱛᱟᱦᱮᱸ ᱚᱱᱟ ᱢᱟᱲᱟᱝ ᱦᱤᱞᱳᱜᱟᱜ, ᱛᱚ ᱚᱱᱟ ᱠᱷᱟᱹᱛᱤᱨ ᱛᱮ ᱵᱟᱹᱧ ᱟᱯᱞᱳᱰ ᱫᱟᱲᱮᱭᱟᱫᱟ᱾ ᱛᱚ ᱱᱤᱛᱚᱜ ᱦᱩᱭᱩᱜ ᱠᱟᱱᱟ ᱴᱟᱭᱤᱢ 11:28, ᱢᱟᱱᱮ ᱱᱤᱛᱚᱜ 11:30 ᱦᱩᱭᱩᱜ ᱞᱟᱹᱜᱤᱫ, ᱟᱨ ᱱᱤᱛᱚᱜ ᱵᱞᱚᱜ ᱵᱷᱤᱰᱤᱭᱳ ᱥᱴᱟᱨᱴᱚᱜ ᱠᱟᱱᱟ᱾ ᱛᱚ ᱟᱯᱮ ᱠᱚᱱᱴᱤᱱᱤᱭᱩ ᱛᱟᱦᱮᱱ ᱯᱮ ᱱᱚᱣᱟ ᱵᱞᱚᱜ ᱵᱷᱤᱰᱤᱭᱳ ᱨᱮ᱾ ᱟᱨ ᱱᱤᱛᱚᱜ ᱢᱮᱱᱟᱜ ᱠᱟᱫᱮᱭᱟ ᱦᱚᱯᱚᱱ ᱢᱟᱹᱭ, ᱟᱨ ᱱᱤᱛᱚᱜ ᱟᱹᱞᱤᱧ ᱱᱟᱦᱟᱜ ᱚᱱᱛᱮ ᱵᱟᱹᱫᱽ ᱥᱮᱫ ᱞᱤᱧ ᱪᱟᱞᱟᱜ ᱞᱟᱹᱜᱤᱫ᱾ ᱟᱨ ᱜᱟᱛᱮ ᱠᱚᱧ ᱞᱟᱹᱭ ᱟᱯᱮ ᱠᱟᱱᱟ, ᱱᱤᱛᱚᱜ ᱟᱭᱳ ᱱᱟᱦᱟᱜ ᱴᱟᱴᱟᱭ ᱪᱟᱞᱟᱜ ᱞᱟᱹᱜᱤᱫ᱾ ᱛᱚ ᱟᱨ ᱪᱮᱫ ᱞᱮᱠᱟ ᱢᱮᱱᱟᱢᱟ, ᱞᱟᱹᱭ ᱧᱚᱜ ᱟᱠᱚ ᱢᱮ ᱠᱟᱹᱴᱤᱡ᱾ ᱵᱮᱥ ᱜᱮ ᱢᱤᱱᱟᱹᱧᱟ, ᱟᱫᱚ ᱴᱟᱴᱟᱧ ᱪᱟᱞᱟᱜ ᱠᱟᱱᱟ, ᱚᱸᱰᱮᱧ ᱦᱤᱨᱤ ᱟᱹᱜᱩ ᱠᱚᱣᱟ᱾ ᱤᱧ ᱫᱚ ᱦᱟᱸᱰᱮ ᱦᱚᱸᱧ ᱛᱟᱦᱮᱱᱟ, ᱱᱚᱰᱮ ᱦᱚᱸᱧ ᱛᱟᱦᱮᱱᱟ, ᱜᱚᱴᱟ ᱯᱟᱲᱟᱧ ᱪᱟᱞᱟᱜ ᱟᱹᱧ, ᱦᱤᱡᱩᱜ ᱟᱹᱧ᱾ ᱟᱫᱚ ᱱᱟᱦᱟᱜ ᱰᱟᱠᱛᱚᱨ ᱚᱲᱟᱜ ᱠᱚ ᱤᱫᱤᱭᱤᱧ ᱞᱟᱹᱜᱤᱫ, ᱪᱮᱠ ᱵᱟᱲᱟ, ᱚᱱᱟ ᱞᱟᱹᱜᱤᱫ ᱱᱟᱦᱟᱜ ᱤᱧ ᱥᱮᱱᱚᱜ ᱠᱟᱱᱟ᱾ ᱛᱚ ᱟᱭᱳ ᱱᱟᱦᱟᱜ ᱠᱤᱪᱷᱩ ᱫᱤᱱ ᱜᱮ ᱛᱟᱭ ᱯᱨᱚᱵᱞᱮᱢ ᱛᱟᱦᱮᱸ ᱧᱚᱜᱚᱜ ᱜᱮᱭᱟ, ᱛᱚ ᱚᱱᱟ ᱠᱷᱟᱹᱛᱤᱨ ᱛᱮ ᱱᱤᱛᱚᱜ ᱪᱟᱞᱟᱜ ᱠᱟᱱᱟᱭ ᱱᱟᱦᱟᱜ, ᱫᱟᱫᱟ ᱦᱮᱡ ᱟᱠᱟᱱᱟ ᱢᱟᱨᱟᱝᱤᱡ, ᱟᱨ ᱪᱟᱞᱟᱜ ᱟᱹᱠᱤᱱ ᱱᱟᱦᱟᱜ, ᱟᱨ ᱛᱤᱥᱮ ᱦᱤᱡᱩᱜ ᱠᱟᱱᱟ ᱦᱟᱯᱮ, ᱚᱱᱟᱜᱮ᱾ ᱢᱤᱫ ᱥᱚᱯᱛᱟ ᱯᱚᱨᱮ ᱦᱤᱡᱩᱜ ᱟᱹᱧ᱾ ᱛᱚ ᱜᱟᱛᱮ ᱠᱚ, ᱟᱭᱳ ᱢᱟᱭ ᱢᱮᱱᱮᱫᱼᱟ ᱢᱤᱫ ᱥᱚᱯᱛᱟ ᱯᱚᱨᱮ ᱱᱟᱦᱟᱜ ᱦᱤᱡᱩᱜᱼᱟ, ᱛᱚ ᱴᱷᱤᱠ ᱜᱮᱭᱟ᱾ ᱟᱨ ᱱᱚᱛᱮ ᱨᱮ ᱦᱚᱯᱚᱱ ᱢᱟᱹᱭ ᱢᱮᱱᱟᱜ ᱟᱠᱟᱫᱮᱭᱟ, ᱦᱚᱞᱟ ᱜᱮ ᱦᱮᱡ ᱟᱠᱟᱱᱟᱭ, ᱟᱨ ᱪᱮᱫ ᱠᱚᱭ ᱢᱮᱱ ᱧᱚᱜᱟ ᱠᱟᱹᱴᱤᱡ, ᱪᱮᱫ ᱞᱮᱠᱟ ᱢᱮᱱᱟᱭᱟ, ᱟᱢ ᱪᱮᱫ ᱞᱮᱠᱟ ᱢᱮᱱᱟᱢᱟ? ᱥᱚᱨᱦᱟᱭ ᱨᱤᱧ ᱦᱮᱡ ᱞᱮᱱᱟ ᱛᱟᱦᱮᱸᱫ, ᱥᱚᱨᱦᱟᱭ ᱨᱮ ᱛᱟᱦᱮᱸ ᱠᱟᱛᱮ ᱢᱤᱫ ᱥᱚᱯᱛᱟ ᱜᱟᱱᱤᱧ ᱛᱟᱦᱮᱸᱭᱮᱱᱟ, ᱟᱨ ᱤᱱᱟᱹ ᱯᱚᱨᱮ ᱟᱨᱦᱚᱸᱧ ᱨᱩᱣᱟᱹᱲᱮᱱᱟ, ᱟᱨᱦᱚᱸ ᱦᱩᱲᱩ ᱤᱨ ᱞᱟᱹᱜᱤᱫ ᱛᱮᱜᱤᱧ ᱦᱮᱡ ᱟᱠᱟᱱᱟ, ᱦᱚᱞᱟᱧ ᱦᱮᱡ ᱟᱠᱟᱱᱟ ᱱᱟᱦᱟᱜ᱾ ᱟᱨ ᱦᱩᱲᱩ ᱟᱹᱣᱨᱤ ᱤᱨ ᱪᱟᱵᱟᱜ ᱵᱷᱳᱨ ᱱᱟᱦᱟᱜ ᱵᱟᱹᱧ ᱥᱮᱱ ᱦᱟᱛᱟᱲᱚᱜᱼᱟ ᱤᱧ ᱫᱚ᱾ ᱛᱚ ᱜᱟᱛᱮ ᱠᱚ, ᱚᱱᱮ ᱚᱱᱠᱟ ᱦᱩᱲᱩ ᱛᱟᱞᱮ ᱟᱹᱰᱤ ᱰᱷᱮᱨ ᱢᱮᱱᱟᱜ ᱜᱮᱭᱟ, ᱛᱚ ᱫᱟᱜ ᱠᱚ ᱱᱟᱦᱟᱜ ᱫᱟᱜ ᱫᱟᱜ ᱜᱮ ᱵᱩᱡᱷᱟᱹᱜ ᱠᱟᱱᱟ, ᱛᱚ ᱚᱱᱟ ᱠᱷᱟᱹᱛᱤᱨ ᱮᱱᱠᱷᱟᱱ ᱦᱩᱲᱩ ᱠᱚᱞᱮ ᱤᱨ ᱠᱟᱜ ᱠᱟᱱᱟ ᱪᱟᱸᱰᱮ ᱫᱷᱟᱨᱟ, ᱥᱟᱸᱜᱮ ᱫᱷᱟᱨᱟ ᱟᱹᱪᱩ ᱦᱚᱸ ᱵᱟᱠᱚ ᱧᱟᱢᱚᱜ ᱠᱟᱱᱟ ᱥᱮ᱾ ᱚᱱᱮ ᱱᱤᱛᱚᱜ ᱡᱮᱛᱮ ᱦᱚᱲ ᱜᱮ ᱟᱠᱚ ᱟᱠᱚ ᱠᱚ ᱤᱨᱮᱜᱼᱟ, ᱛᱚ ᱮᱱᱠᱷᱟᱱ ᱟᱹᱪᱩ ᱦᱚᱸ ᱵᱟᱠᱚ ᱧᱟᱢᱚᱜ ᱠᱟᱱᱟ, ᱮᱱᱠᱷᱟᱱ ᱱᱤᱡᱮ ᱛᱮᱜᱮ ᱤᱨ ᱦᱩᱭᱩᱜ ᱠᱟᱱᱟ, ᱮᱱᱠᱷᱟᱱ ᱢᱟᱱᱮ ᱪᱟᱸᱰᱮ ᱫᱷᱟᱨᱟ, ᱮᱱᱠᱷᱟᱱ ᱚᱱᱟᱛᱮ ᱥᱟᱸᱜᱮ ᱫᱷᱟᱨᱟ ᱛᱮ ᱤᱨ ᱞᱮᱠᱷᱟᱱ ᱞᱚᱜᱚᱱ ᱜᱚᱫᱚᱜᱼᱟ᱾ ᱛᱚ ᱤᱧ ᱫᱚ ᱚᱱᱠᱟ ᱫᱚ ᱱᱟᱦᱟᱜ ᱱᱮᱥ ᱫᱚ ᱟᱹᱣᱨᱤᱧ ᱤᱨᱟ, ᱢᱤᱫ ᱫᱷᱟᱣ ᱦᱚᱸ ᱟᱹᱣᱨᱤᱧ ᱪᱟᱞᱟᱜᱼᱟ᱾ ᱛᱚ ᱛᱮᱦᱮᱧ ᱱᱟᱦᱟᱜ ᱤᱧ ᱪᱟᱞᱟᱜ ᱠᱟᱱᱟ ᱟᱨ ᱤᱨ ᱠᱟᱛᱮ᱾ ᱛᱚ ᱜᱟᱛᱮ ᱠᱚᱧ ᱞᱟᱹᱭ ᱟᱯᱮ ᱠᱟᱱᱟ, ᱱᱚᱜᱼᱚᱭ ᱠᱤᱪᱷᱩ ᱜᱟᱱ ᱯᱷᱟᱭᱤᱞ ᱠᱚᱧ ᱴᱨᱟᱱᱥᱯᱷᱟᱨ ᱠᱟᱫᱟ, ᱢᱟᱱᱮ ᱵᱷᱤᱰᱤᱭᱳ ᱠᱚ, ᱪᱮᱫᱟᱜ ᱥᱮ ᱥᱴᱳᱨᱮᱡᱽ ᱢᱳᱵᱟᱭᱤᱞ ᱨᱮ ᱤᱭᱟᱹ ᱯᱮᱨᱮᱡᱚᱜ ᱠᱟᱱ ᱛᱟᱦᱮᱱᱟ᱾ ᱛᱚ ᱜᱟᱛᱮ ᱠᱚ, ᱱᱤᱛᱚᱜ ᱵᱟᱹᱦᱩᱧ ᱫᱮᱠᱷᱟᱣ ᱟᱯᱮ ᱠᱟᱱᱟ ᱪᱮᱫ ᱪᱤᱠᱟᱹᱭᱮᱫᱼᱟ ᱛᱟᱞᱟ ᱵᱟᱹᱦᱩ ᱜᱮ ᱟᱨ ᱴᱚᱢᱤ, ᱟᱨ ᱱᱚᱛᱮ ᱨᱮ ᱴᱚᱢᱤ ᱢᱮᱱᱟᱜ ᱠᱟᱫᱮᱭᱟ, ᱱᱚᱰᱮ ᱡᱮᱨᱮᱲ ᱠᱟᱱᱟᱭ, ᱱᱚᱰᱮ ᱦᱟᱥᱟᱭ ᱥᱤᱯᱤᱭᱮᱫᱼᱟ᱾ ᱟᱨ ᱱᱚᱝᱠᱟᱛᱮ ᱢᱟᱱᱮ ᱟᱹᱰᱤ ᱫᱤᱱ ᱞᱮ ᱡᱮᱨᱮᱲ ᱠᱮᱫ ᱫᱚ ᱠᱷᱟᱹᱨᱟᱹᱭ, ᱟᱨ ᱢᱟᱱᱮ ᱡᱮᱛᱮ ᱨᱟᱹᱯᱩᱫ ᱪᱟᱵᱟᱭᱮᱱ ᱛᱟᱞᱮᱭᱟ ᱜᱚᱴᱟ, ᱫᱟᱜ ᱠᱮᱜᱼᱟ ᱩᱱᱟᱹᱜ ᱥᱚᱠᱛᱚ᱾ ᱟᱨ ᱤᱧ ᱢᱮᱱᱟᱜ ᱟᱠᱟᱫᱤᱧᱟ ᱱᱤᱛᱚᱜ ᱱᱚᱰᱮ ᱦᱩᱲᱩ ᱞᱮ ᱵᱟᱹᱭᱥᱟᱹᱣ ᱟᱠᱟᱫ, ᱢᱟᱱᱮ ᱫᱚᱦᱚ ᱟᱠᱟᱫ ᱱᱟᱦᱟᱜ ᱞᱮ᱾ ᱟᱨ ᱴᱚᱢᱤ ᱱᱚᱰᱮ ᱱᱟᱣᱟ ᱜᱮ ᱡᱮᱨᱮᱲ ᱟᱠᱟᱱᱟ, ᱯᱩᱨᱟᱹ ᱨᱮᱭᱟᱲ ᱨᱮᱭᱟᱲ ᱮ ᱜᱤᱛᱤᱡ ᱟᱠᱟᱱᱟ᱾ ᱟᱨ ᱱᱤᱛᱚᱜ ᱱᱟᱦᱟᱜ ᱫᱚᱛᱚ ᱯᱮᱱᱴ ᱠᱚ ᱠᱟᱹᱴᱤᱡ ᱤᱧ ᱡᱚᱵᱮ ᱠᱟᱜ ᱠᱟᱱᱟ ᱥᱟᱨᱟᱯ ᱨᱮ, ᱟᱨ ᱛᱟᱞᱟ ᱵᱚᱦᱚᱜ ᱤᱧ ᱥᱟᱯᱷᱟ ᱦᱚᱪᱚᱭᱟ᱾ ᱪᱤᱠᱟᱹᱛᱮ ᱤᱧ ᱱᱤᱛᱚᱜ ᱵᱟᱹᱫᱽ ᱥᱮᱫ ᱤᱧ ᱪᱟᱞᱟᱣ ᱧᱚᱜᱚᱜ ᱠᱟᱱᱟ᱾ ᱤᱧ ᱱᱤᱛᱚᱜ ᱤᱧ ᱤᱭᱟᱹ ᱠᱟᱜ ᱠᱟᱱᱟ, ᱡᱚᱵᱮ ᱠᱟᱜ ᱠᱟᱱᱟ ᱯᱮᱱᱴ ᱠᱚ ᱫᱚᱛᱚ ᱠᱚ, ᱟᱨ ᱥᱟᱯᱷᱟ ᱠᱟᱜ ᱢᱮ, ᱤᱧ ᱫᱚ ᱵᱟᱹᱫᱽ ᱤᱧ ᱪᱟᱞᱟᱜ ᱠᱟᱱᱟ᱾ ᱟᱨ ᱟᱭᱳ ᱱᱚᱰᱮ ᱨᱮᱰᱤ ᱡᱩᱛ ᱠᱟᱱᱟᱭ, ᱪᱟᱞᱟᱜ ᱞᱟᱹᱜᱤᱫ ᱱᱟᱦᱟᱜ, ᱪᱟᱞᱟᱜ ᱠᱟᱱᱟᱭ ᱱᱟᱦᱟᱜ᱾ ᱦᱳᱭ, ᱩᱱᱤ ᱫᱚ ᱚᱱᱛᱮ ᱨᱮ ᱠᱟᱹᱢᱤ ᱵᱟᱲᱟᱭ ᱫᱚᱭ᱾ ᱟᱨ ᱚᱸᱰᱮ ᱢᱟᱨᱟᱝ ᱫᱟᱫᱟ ᱦᱮᱡ ᱟᱠᱟᱱ ᱛᱟᱦᱮᱱᱟ ᱟᱨ ᱤᱫᱤ ᱛᱚᱨᱟᱭ ᱠᱟᱱᱟ᱾ ᱡᱚᱢᱤᱡ᱾ ᱦᱳᱭ᱾ ᱦᱳᱭ᱾ ᱛᱚ ᱟᱭᱳ ᱛᱟᱹᱠᱤᱱ ᱠᱤᱱ ᱪᱟᱞᱟᱣ ᱮᱱᱟ᱾ ᱵᱟᱭ ᱵᱟᱭ᱾ ᱟᱨ ᱱᱚᱛᱮ ᱨᱮ ᱠᱚᱭᱚᱜ ᱜᱚᱫ ᱠᱟᱫᱟ ᱠᱚ᱾ ᱟᱨ ᱱᱚᱛᱮ ᱨᱮ ᱢᱟᱨᱟᱝ ᱵᱮᱴᱟ, ᱥᱟᱪᱤᱱ ᱵᱮᱴᱟ, ᱱᱚᱛᱮ ᱨᱮ ᱯᱟᱲᱦᱟᱜ ᱠᱟᱱᱟᱭ᱾ ᱟᱨ ᱞᱟᱡᱟᱜ, ᱠᱮᱢᱮᱨᱟ ᱧᱮᱞ ᱠᱷᱟᱱ ᱜᱮ ᱞᱟᱡᱟᱜ, ᱧᱮᱞᱮ ᱠᱟᱱᱟ ᱯᱮ ᱪᱮ? ᱟᱨ ᱱᱚᱰᱮ ᱥᱩᱨ ᱠᱟᱜᱼᱟᱭ ᱟᱨ ᱢᱳᱵᱟᱭᱤᱞ ᱮ ᱥᱩᱨ ᱠᱟᱜᱼᱟ᱾ ᱟᱨ ᱯᱩᱨᱟᱹ ᱜᱮᱞᱮ ᱜᱮᱢᱮ ᱪᱷᱳᱴᱳ ᱠᱟᱜᱼᱟ, ᱵᱤᱧ ᱡᱚ ᱜᱮ᱾ ᱢᱟ, ᱵᱮᱥ ᱛᱟᱦᱮᱱ ᱢᱮ, ᱤᱧ ᱠᱚᱫᱚ ᱵᱟᱹᱧ ᱜᱟᱱᱚᱜᱼᱟ᱾ ᱥᱟᱹᱨᱤ, ᱥᱟᱹᱨᱤ, ᱤᱧ ᱫᱚ ᱚᱠᱟᱨᱮ? ᱟᱨ ᱟᱞᱮ ᱥᱮᱱ ᱫᱚ ᱚᱱᱠᱟ ᱫᱚ ᱵᱟᱝ ᱫᱚ᱾ ᱵᱟᱹᱦᱩ ᱛᱟᱞᱮ ᱦᱮᱱᱟᱭᱟ᱾ ᱥᱟᱹᱨᱤ, ᱥᱟᱹᱨᱤ, ᱜᱟᱱ ᱥᱮ ᱵᱟᱝ, ᱪᱮᱫ ᱠᱚ ᱢᱮᱱᱟ? ᱢᱟᱢᱚ ᱤᱭᱟᱹ ᱟᱠᱟᱱᱟᱭ, ᱮᱱᱠᱷᱟᱱ ᱢᱟᱢᱚ ᱨᱟᱜ ᱟᱭ ᱢᱮ᱾ ᱟᱫᱚ ᱩᱱᱤ ᱫᱚ ᱠᱩᱲᱤ ᱦᱚᱲ ᱟᱯᱟᱱ ᱜᱮ ᱛᱷᱤᱨ ᱤᱫᱤᱭᱟ, ᱟᱢ ᱵᱟᱢ ᱛᱟᱦᱮᱱ ᱠᱟᱱᱟ᱾ ᱤᱭᱟᱹ, ᱮᱱᱟ ᱠᱷᱚᱱᱮ ᱪᱷᱩᱴᱟᱹᱣ ᱠᱟᱱᱟ, ᱟᱞᱚᱢ ᱪᱟᱞᱟᱜᱼᱟ, ᱟᱞᱚᱢ᱾ ᱥᱟᱹᱨᱤ, ᱥᱟᱹᱨᱤ ᱜᱮ᱾ ᱤᱱᱟᱹᱛᱮ ᱟᱫᱚ ᱟᱢ ᱞᱟᱹᱭᱟ ᱠᱤᱱ ᱫᱚ ᱱᱟᱦᱟᱜ, ᱤᱭᱟᱹ, ᱱᱩᱭ ᱫᱟᱨᱟᱭ ᱛᱟᱞᱟᱭ ᱵᱟᱹᱦᱩ ᱛᱟᱵᱚᱱ ᱦᱟᱸᱜ᱾ ᱛᱟᱞᱟᱭ ᱵᱟᱹᱦᱩ, ᱟᱫᱚ ᱤᱧ ᱵᱟᱲᱟᱭ ᱜᱮ, ᱤᱧ ᱫᱚ ᱪᱤᱞᱤᱭᱟ᱾ ᱟᱫᱚ ᱦᱮᱸ, ᱟᱫᱚ ᱚᱱᱟᱜᱤᱧ ᱢᱮᱱᱮᱜᱼᱟ, ᱟᱢ ᱱᱟᱢ ᱞᱟᱹᱭ ᱟᱹᱠᱤᱱᱟ᱾ ᱚᱱᱟ ᱠᱷᱟᱹᱛᱤᱨ ᱛᱮ ᱟᱢ ᱛᱟᱦᱮᱱ ᱢᱮ᱾ ᱟᱢ ᱞᱟᱹᱭ ᱟᱹᱠᱤᱱ ᱩᱱᱤ ᱵᱟᱹᱦᱩ ᱛᱟᱞᱮ ᱱᱟᱦᱟᱜ᱾ ᱚ, ᱚᱱᱟ ᱞᱮᱯᱲᱟ, ᱤᱧ ᱫᱚ ᱚᱱᱟ ᱠᱚᱫᱚ ᱵᱟᱭ ᱵᱟᱰᱟᱭᱟᱹᱧ᱾ ᱟᱢ ᱛᱟᱦᱮᱱ ᱢᱮ ᱛᱚ᱾ ᱦᱳᱭ ᱛᱚ, ᱚᱱᱟ ᱧᱩᱛᱩᱢ ᱛᱮ ᱠᱟᱹᱴᱤᱡ ᱨᱮᱥᱴ ᱦᱚᱸ ᱧᱟᱢ ᱧᱚᱜᱟ, ᱚᱱᱟ ᱢᱟᱛᱚ᱾ ᱮᱭᱟ, ᱵᱟᱝᱟ, ᱛᱟᱞᱟ ᱨᱮᱫᱚ ᱵᱟᱭ ᱠᱟᱹᱢᱤ ᱛᱤᱧᱟ, ᱦᱚᱨᱚᱵᱚᱨᱚᱜ ᱠᱟᱱᱟ ᱟᱨ ᱱᱚᱜᱼᱚᱭ ᱟᱡ ᱜᱮ ᱵᱟᱝ ᱵᱟᱭ ᱛᱤᱨᱮ ᱦᱤᱡᱩᱜ ᱠᱟᱱᱟ ᱠᱤᱱ? ᱦᱚᱯᱚᱱ ᱫᱤᱫᱤ ᱫᱚ ᱱᱤᱛᱚᱝ ᱵᱟᱭ ᱪᱟᱞᱟᱜ ᱛᱚᱲᱟᱭ᱾ ᱩᱱᱠᱤᱱ ᱠᱤᱱ ᱦᱤᱡᱩᱜ ᱜᱮᱭᱟ, ᱤᱧ ᱫᱚ ᱯᱮᱲᱟ ᱠᱚ ᱜᱟᱹᱰᱤ᱾ ᱛᱤᱱ ᱠᱤᱱ ᱦᱤᱡᱩᱜᱼᱟ? ᱦᱮᱸ? ᱛᱤᱱ ᱠᱤᱱ ᱦᱤᱡᱩᱜᱼᱟ? ᱩᱱᱠᱤᱱ ᱫᱚ ᱢᱟᱢᱟ ᱛᱟᱹᱠᱤᱱ ᱫᱚ ᱵᱟᱹᱠᱤᱱ ᱦᱤᱡᱩᱜ ᱠᱟᱱᱟ, ᱟᱛᱳ ᱨᱮᱱ ᱠᱚ ᱦᱤᱡᱩᱜ ᱠᱟᱱᱟ᱾ ᱦᱳᱭ ᱛᱚ, ᱛᱤ ᱨᱮᱠᱚ ᱦᱤᱡᱩᱜᱼᱟ? ᱩᱱᱠᱤᱱᱟᱜ ᱫᱚ ᱴᱟᱭᱤᱢ ᱴᱮᱵᱤᱞ ᱫᱚ ᱵᱟᱹᱱᱩᱜᱼᱟ᱾ ᱮᱱᱠᱷᱟᱱ ᱫᱚ ᱪᱮᱫ ᱵᱟᱹᱫᱽ ᱪᱟᱞᱟᱣ ᱦᱩᱭᱩᱜᱼᱟ, ᱟᱨ ᱢᱟ ᱚᱱᱟ ᱠᱚᱜᱮ ᱫᱚ᱾ ᱵᱟᱹᱫᱽ ᱪᱟᱞᱟᱣ ᱦᱩᱭᱩᱜᱼᱟ ᱱᱟᱦᱟᱜ, ᱟᱨ ᱪᱮᱫ? ᱨᱟᱜ ᱫᱚ ᱵᱟᱭ ᱨᱟᱜ ᱦᱩᱭᱩᱜᱼᱟ, ᱮᱲᱮ᱾ ᱨᱟᱜ ᱫᱚ ᱵᱟᱭ ᱨᱟᱜ ᱦᱩᱭᱩᱜᱼᱟ᱾ ᱚᱱᱟ ᱜᱮ ᱩᱭᱦᱟᱹᱨ ᱠᱟᱜ᱾ ᱨᱟᱜ ᱫᱚ ᱵᱟᱠᱚ ᱨᱟᱜᱟ᱾ ᱚᱱᱟ ᱢᱟᱱᱮ ᱞᱟᱹᱭ ᱠᱚ ᱦᱤᱡᱩᱜᱼᱟ ᱮᱱᱠᱷᱟᱱ᱾ ᱱᱟᱥᱟ ᱡᱚᱠᱷᱚᱱ ᱠᱚ ᱨᱟᱜᱟ᱾ ᱨᱟᱜᱟ᱾ ᱵᱷᱟᱸᱰᱟᱱ ᱞᱟᱹᱭ ᱠᱤᱱ ᱠᱟᱱ ᱠᱤᱱ᱾ ᱜᱚᱰ ᱫᱚ ᱜᱚᱰ ᱟᱠᱚᱣᱟ ᱠᱚ ᱥᱮ? ᱦᱳᱭ, ᱦᱳᱭ, ᱜᱚᱰ ᱟᱠᱚᱣᱟ ᱠᱚ, ᱫᱟᱠᱟ ᱮᱢᱟ ᱠᱤᱱ ᱢᱮ ᱡᱮᱛᱮᱭᱟᱜ ᱜᱮ᱾ ᱨᱟᱜ ᱵᱟᱠᱚ ᱨᱟᱜᱟ᱾ ᱫᱟᱠᱟ ᱪᱚᱸᱫᱟᱭ ᱢᱮ, ᱡᱤᱞ ᱩᱛᱩ ᱟᱹᱠᱤᱱ ᱢᱮ᱾ ᱦᱮᱸ, ᱚᱱᱟ ᱫᱚᱢ ᱫᱟᱲᱮᱭᱟᱜᱼᱟ᱾ ᱚᱱᱟ ᱠᱚᱫᱚ ᱩᱛᱩ ᱫᱚ᱾ ᱵᱟᱫᱞᱮ ᱨᱮ᱾ ᱵᱟᱝᱜᱮ, ᱨᱟᱜ ᱫᱚ ᱵᱟᱭ ᱦᱩᱭᱩᱜ ᱫᱚ ᱱᱟᱦᱟᱜ᱾ ᱩᱱᱤ ᱢᱟᱢᱚ᱾ ᱪᱤᱞᱤ ᱧᱩᱛᱩᱢ ᱛᱟᱭ? ᱵᱟᱹᱧ ᱵᱟᱰᱟᱭᱟ᱾ ᱦᱮᱸ? ᱩᱱᱤ ᱠᱳᱨᱳᱱᱟ ᱞᱚᱠᱰᱟᱣᱩᱱ ᱨᱮ ᱜᱚᱡ ᱮᱱ ᱫᱚ᱾ ᱦᱚᱸ, ᱫᱤᱯᱚᱠ ᱢᱟᱢᱚ᱾ ᱦᱚᱸ᱾ ᱰᱟᱠᱛᱚᱨ ᱢᱟᱢᱚ, ᱫᱤᱯᱚᱠ ᱢᱟᱢᱚ ᱵᱟᱭ ᱦᱮᱡ ᱟᱠᱟᱱᱟ? ᱦᱚᱸ, ᱰᱟᱠᱛᱚᱨ ᱵᱟᱵᱟ᱾ ᱩᱱᱤᱭᱟᱜ ᱵᱷᱟᱸᱰᱟᱱ ᱞᱮᱱᱟ᱾ ᱟᱫᱚ ᱚᱱᱟ ᱟᱹᱰᱤ ᱰᱷᱮᱨ ᱠᱟᱹᱢᱤ ᱞᱟᱹᱭ ᱦᱚᱴᱚ ᱟᱢᱟ, ᱟᱨ ᱤᱧ ᱫᱚ ᱵᱟᱹᱧ ᱪᱟᱞᱟᱜᱼᱟ᱾ ᱠᱟᱹᱢᱤ ᱦᱟᱛᱟᱲᱟ᱾ ᱛᱚ ᱜᱟᱛᱮ ᱠᱚ, ᱱᱤᱛᱚᱜ ᱯᱷᱟᱭᱱᱟᱞᱤ ᱤᱧ ᱵᱟᱹᱫᱽ ᱤᱧ ᱦᱮᱡ ᱪᱩᱠᱟᱹᱣ ᱠᱟᱱᱟ ᱟᱨ ᱱᱤᱛᱚᱜ ᱦᱩᱲᱩ ᱱᱟᱦᱟᱜ ᱤᱨ ᱵᱟᱲᱟ ᱧᱚᱜ ᱦᱩᱭᱩᱜᱼᱟ᱾ ᱟᱨ ᱱᱤᱛᱚᱜ ᱜᱮᱞᱤᱧ ᱦᱮᱡ ᱮᱱᱟ, ᱦᱮᱸ ᱥᱮ᱾ ᱟᱨ ᱢᱟᱲᱟᱝ ᱨᱮ ᱫᱟᱫᱟ ᱛᱟᱹᱠᱤᱱ ᱠᱤᱱ ᱦᱮᱡ ᱟᱠᱟᱱ ᱛᱟᱦᱮᱱᱟ, ᱛᱚ ᱤᱧ ᱜᱮ ᱱᱟᱦᱟᱜ ᱤᱧ ᱛᱟᱭᱱᱚᱢ ᱟᱠᱟᱱᱟ᱾ ᱱᱤᱛᱚᱜ ᱴᱟᱭᱤᱢ ᱦᱩᱭᱩᱜ ᱠᱟᱱᱟ 12 ᱵᱟᱡᱟᱜ ᱠᱟᱱᱟ, ᱦᱮᱸ ᱪᱮ᱾ ᱛᱚ ᱴᱷᱤᱠᱟᱹᱭᱮᱫ ᱜᱮᱭᱟ ᱯᱮ ᱛᱤᱱᱟᱹᱜ ᱜᱷᱟᱹᱲᱤᱠ ᱮᱱᱟ, ᱦᱮᱸ ᱥᱮ᱾ ᱛᱚ ᱜᱟᱛᱮ ᱠᱚ, ᱧᱮᱞᱮᱫ ᱯᱮ, ᱱᱚᱜᱼᱚᱭ ᱱᱚᱰᱮ ᱞᱮ ᱤᱨᱮᱜᱼᱟ᱾ ᱱᱚᱰᱮ ᱥᱟᱹᱡᱽᱞᱟᱹ ᱵᱟᱹᱦᱩ ᱢᱮᱱᱟᱜ ᱟᱠᱟᱫᱮᱭᱟ ᱟᱨ ᱚᱱᱛᱮ ᱨᱮ ᱢᱮᱱᱟᱜ ᱟᱠᱟᱫ ᱠᱤᱱᱟ ᱦᱚᱯᱚᱱ ᱢᱟᱹᱭ ᱟᱨ ᱛᱟᱞᱟ ᱫᱟ ᱛᱟᱹᱠᱤᱱ, ᱦᱮᱸ ᱪᱮ᱾ ᱛᱚ ᱱᱤᱛᱚᱜ ᱞᱮ ᱤᱨᱮᱜᱼᱟ ᱱᱟᱦᱟᱜ, ᱟᱨ ᱛᱤᱱᱟᱹᱜ ᱜᱷᱟᱹᱲᱤᱠ ᱞᱮ ᱯᱩᱨᱟᱹᱣᱮᱜᱼᱟ ᱧᱮᱞᱮᱫ ᱜᱮᱞᱮ᱾ ᱛᱚ ᱜᱟᱛᱮ, ᱧᱮᱞ ᱫᱟᱲᱮᱭᱟᱜ ᱯᱮ, ᱱᱚᱜᱼᱚᱭ ᱛᱚᱨᱟ ᱱᱚᱣᱟᱴᱟᱜ ᱵᱟᱹᱫᱽ ᱱᱤᱛᱚᱜ ᱱᱚᱜᱼᱚ ᱱᱚᱣᱟ ᱠᱚᱞᱮ ᱤᱨ ᱠᱮᱜᱼᱟ᱾ ᱦᱚᱯᱚᱱ ᱢᱟᱹᱭ ᱟᱨ ᱦᱟᱸᱰᱮ ᱛᱟᱞᱟ ᱫᱟ ᱢᱮᱱᱟᱜ ᱟᱠᱟᱫᱮᱭᱟ᱾ ᱛᱚ ᱱᱚᱜᱼᱚᱭ ᱱᱟᱦᱟᱜ ᱠᱟᱹᱴᱤᱡ ᱪᱩᱞᱩᱝ ᱞᱮ ᱦᱩᱭ ᱞᱟᱹᱜᱤᱫ ᱱᱟ ᱱᱚᱣᱟᱴᱟᱜ ᱫᱚ, ᱟᱨ ᱵᱟᱫ ᱵᱟᱹᱠᱤ ᱦᱟᱱᱛᱮ ᱨᱮ ᱢᱮᱱᱟᱜᱼᱟ ᱟᱹᱰᱤ ᱰᱷᱮᱨ ᱱᱟᱦᱟᱜ᱾ ᱛᱚ ᱯᱷᱟᱭᱱᱟᱞᱤ ᱱᱚᱣᱟᱴᱟᱜ ᱞᱮ ᱤᱨ ᱦᱩᱭ ᱠᱮᱜᱼᱟ᱾ ᱧᱮᱞᱮᱫ ᱜᱮᱭᱟ ᱯᱮ, ᱪᱟᱵᱟᱭᱮᱱᱟ ᱱᱚᱰᱮᱱᱟᱜ ᱞᱮ ᱤᱨ ᱦᱩᱭ ᱠᱮᱜᱼᱟ᱾ ᱟᱨ ᱱᱮᱠᱥᱴ ᱢᱮᱱᱟᱜᱼᱟ, ᱱᱚᱰᱮ ᱞᱮ ᱤᱨᱟ, ᱱᱚᱰᱮ᱾ ᱛᱚ ᱱᱤᱛᱚᱜ ᱴᱟᱭᱤᱢ ᱦᱩᱭ ᱠᱟᱱᱟ ᱫᱟᱠᱟ ᱡᱚᱢ ᱨᱮᱱᱟᱜ, ᱛᱚ ᱫᱟᱠᱟ ᱞᱮ ᱡᱚᱢᱟ ᱟᱞᱮ ᱱᱤᱛᱚᱜ᱾ ᱫᱟᱜ ᱦᱚᱸ ᱵᱟᱠᱚ ᱟᱹᱜᱩ ᱠᱟᱜᱼᱟ᱾ ᱟᱨ ᱱᱚᱰᱮ ᱵᱟᱹᱦᱩ ᱟᱹᱰᱤ ᱡᱳᱨᱮ ᱨᱟᱹᱜᱤᱜ ᱠᱟᱱᱟ, ᱢᱮᱱᱮᱫᱼᱟ ᱫᱟᱜ ᱦᱚᱸ ᱵᱟᱠᱚ ᱟᱹᱜᱩ ᱠᱟᱜᱼᱟ᱾ ᱟᱨ ᱟᱡ ᱫᱚ ᱢᱤᱫ ᱵᱳᱛᱚᱞ ᱜᱮ ᱟᱹᱜᱩ ᱠᱟᱜᱼᱟ᱾ ᱫᱟᱠᱟᱭ ᱟᱹᱜᱩ ᱠᱟᱜᱼᱟ ᱟᱨ ᱫᱟᱜ ᱠᱚᱫᱚ ᱵᱟᱝᱟ, ᱮᱱᱠᱷᱟᱱ ᱪᱮᱫ ᱛᱮᱢ ᱟᱹᱨᱩᱵᱟ? ᱯᱮ ᱧᱮᱞᱮᱫ ᱠᱤᱱᱟ ᱱᱩᱠᱤᱱ᱾ ᱚᱱᱮᱧ ᱜᱟᱵᱩᱨ ᱠᱤᱱᱟ ᱱᱟᱦᱟᱜ, ᱱᱚᱰᱮ ᱫᱟᱜ ᱦᱚᱸ ᱵᱟᱹᱠᱤᱱ ᱟᱹᱜᱩ ᱠᱟᱜᱼᱟ, ᱫᱟᱠᱟ ᱠᱤᱱ ᱮᱢᱚᱜ ᱠᱟᱱᱟ᱾ ᱞᱟᱭᱞᱟ ᱢᱟᱡᱽᱱᱩ ᱧᱮᱞ ᱠᱤᱱ ᱯᱮ᱾ ᱠᱷᱟᱱᱤᱧ ᱡᱚᱢ ᱧᱚᱜᱟ ᱠᱟᱹᱴᱤᱡ ᱫᱷᱟᱨᱟ᱾ ᱢᱤᱫ ᱵᱟᱨ᱾ ᱦᱟᱭ, ᱜᱩᱰ ᱢᱚᱨᱱᱤᱝ, ᱡᱚᱛᱚ ᱠᱚ ᱡᱚᱦᱟᱨ᱾ ᱛᱚ ᱜᱟᱛᱮ ᱠᱚ, ᱫᱚ ᱫᱚᱥᱟᱨ ᱦᱤᱞᱳᱜ ᱠᱟᱱᱟ᱾ ᱛᱚ ᱦᱚᱞᱟᱱᱟᱜ ᱵᱷᱤᱰᱤᱭᱳ ᱤᱧ ᱵᱟᱹᱧ ᱢᱩᱪᱟᱹᱫ ᱫᱟᱲᱮᱭᱟᱫᱟ᱾ ᱛᱚ ᱱᱤᱛᱚᱜ ᱴᱟᱭᱤᱢ ᱦᱩᱭᱩᱜ ᱠᱟᱱᱟ, ᱧᱮᱞ ᱫᱟᱲᱮᱭᱟᱜ ᱯᱮ, 8 ᱵᱟᱡᱟᱜ ᱞᱟᱹᱜᱤᱫ ᱟᱨ ᱠᱟᱹᱴᱤᱡ ᱪᱩᱞᱩᱝ ᱵᱟᱹᱠᱤ ᱢᱮᱱᱟᱜᱼᱟ᱾ ᱛᱚ ᱱᱤᱛᱚᱜ ᱮᱰᱤᱴᱤᱝ ᱞᱟᱜᱽᱵᱷᱟᱜᱽ ᱠᱚᱢᱯᱞᱤᱴ ᱮᱱᱟ ᱟᱨ ᱱᱤᱛᱚᱜ ᱟᱯᱞᱳᱰᱚᱜᱼᱟ ᱱᱟᱦᱟᱜ ᱞᱟᱜᱽᱵᱷᱟᱜᱽ ᱟᱫᱷᱟ ᱜᱷᱚᱱᱴᱟ ᱯᱚᱨᱮ ᱠᱷᱟᱱ ᱜᱮ᱾ ᱛᱚ ᱡᱩᱫᱤ ᱱᱚᱣᱟ ᱵᱷᱤᱰᱤᱭᱳ ᱯᱮ ᱠᱩᱥᱤᱭᱟᱫᱟ ᱛᱚ ᱞᱟᱭᱤᱠ ᱯᱮ, ᱥᱮᱭᱟᱨ ᱯᱮ, ᱠᱚᱢᱮᱱᱴ ᱯᱮ ᱟᱨ ᱪᱮᱱᱮᱞ ᱨᱮᱯᱮ ᱱᱟᱣᱟ ᱠᱷᱟᱱ ᱥᱟᱵᱥᱠᱨᱟᱭᱤᱵ ᱫᱚᱦᱚ ᱠᱟᱜ ᱯᱮ, ᱦᱮᱸ ᱪᱮ᱾ ᱟᱨ ᱠᱚᱢᱮᱱᱴ ᱟᱛᱮ ᱱᱤᱦᱟᱹᱛᱤ ᱯᱮ ᱞᱟᱹᱭ ᱛᱟᱵᱚᱱᱟ ᱠᱤ ᱛᱮᱦᱮᱧᱟᱜ ᱵᱷᱤᱰᱤᱭᱳ ᱪᱮᱫ ᱞᱮᱠᱟ ᱛᱟᱦᱮᱸᱜᱼᱟ, ᱦᱮᱸ ᱥᱮ᱾ ᱟᱨ ᱛᱚ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱤᱱᱠᱟᱹ ᱜᱮ, ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱢᱟ ᱮᱱᱠᱷᱟᱱ ᱥᱟᱱᱟᱢ ᱠᱚ ᱵᱟᱭ ᱵᱟᱭ, ᱡᱚᱦᱟᱨ᱾